ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱫᱷᱚᱨᱚᱢ ᱱᱟᱥᱟᱣ ᱴᱮᱠᱟᱣ ᱫᱟᱨᱟᱢ ᱞᱟᱹᱜᱤᱫ ᱰᱟᱦᱟᱨ ᱡᱟᱸᱜᱮ᱾ ᱥᱟᱦᱤᱛᱭᱚ ᱮᱠᱟᱰᱮᱢᱤ ᱡᱩᱣᱟᱹᱱ ᱥᱤᱨᱯᱟᱹ 2022 ᱧᱟᱢ ᱞᱟᱹᱜᱤᱫᱚᱜ ᱠᱟᱱᱟᱭ ᱥᱟᱞᱜᱮ ᱦᱟᱸᱥᱫᱟ᱾ ᱪᱟᱹᱨᱤᱭᱟᱹ ᱠᱚᱬ ᱜᱮᱵᱚᱱ ᱧᱮᱞ ᱧᱟᱢᱟ ᱥᱮ ᱵᱤᱵᱷᱤᱱᱱᱚ ᱯᱮᱯᱟᱨ ᱯᱚᱛᱨᱤᱠᱟ ᱠᱚᱨᱮ ᱵᱚᱱ ᱧᱮᱞᱟ ᱢᱤᱫ ᱠᱤᱛᱟᱹ ᱠᱟᱜᱚᱡᱽ ᱨᱮ ᱫᱷᱚᱨᱚᱢ ᱱᱟᱥᱟᱣ ᱨᱮᱱᱟᱜ ᱠᱷᱚᱵᱚᱨ᱾ ᱟᱨᱦᱚᱸ ᱱᱚᱣᱟ ᱠᱩᱠᱞᱤ ᱜᱮ ᱦᱤᱡᱩᱜᱼᱟ, ᱟᱵᱚ ᱥᱤᱧᱚᱛ ᱫᱤᱥᱚᱢ ᱨᱮ ᱛᱤᱨᱞᱟᱹ ᱠᱚ ᱠᱤ ᱱᱤᱛ ᱦᱚᱸ ᱨᱩᱠᱷᱤᱭᱟᱹ ᱨᱮ ᱢᱮᱱᱟᱜ ᱠᱚᱣᱟ? ᱦᱟᱱᱮ ᱛᱤᱥ ᱡᱩᱜᱽ ᱡᱟᱯᱟᱜ ᱠᱷᱚᱱ ᱱᱤᱛ ᱦᱟᱹᱵᱤᱡ ᱟᱸᱡᱚᱢ ᱦᱤᱡᱩᱜᱼᱟ ᱫᱷᱚᱨᱚᱢ ᱱᱟᱥᱟᱣ ᱨᱮᱱᱟᱜ ᱠᱟᱛᱷᱟ᱾ ᱴᱷᱤᱠ ᱚᱱᱠᱟ ᱜᱮ ᱯᱟᱨᱚᱢᱮᱱ 25 ᱟᱜᱚᱥᱴ 2022 ᱨᱮ ᱵᱚᱨᱫᱷᱚᱢᱟᱱ ᱡᱮᱞᱟ ᱨᱮᱱᱟᱜ ᱨᱟᱭᱱᱟ 1 ᱱᱚᱢᱵᱚᱨ ᱵᱞᱚᱠ ᱜᱳᱯᱟᱞᱱᱚᱜᱚᱨ ᱠᱩᱞᱜᱨᱟᱢ ᱨᱮᱱ ᱢᱤᱫ 16 ᱠᱷᱚᱱᱟᱜ 17 ᱵᱚᱪᱷᱚᱨ ᱨᱮᱱ ᱦᱩᱰᱤᱧ ᱢᱟᱹᱭ ᱜᱤᱫᱽᱨᱟᱹ ᱫᱷᱚᱨᱚᱢ ᱠᱚ ᱱᱟᱥᱟᱣ ᱟᱠᱟᱫ ᱨᱮᱱᱟᱜ ᱜᱷᱚᱴᱚᱱᱟ ᱦᱩᱭ ᱟᱠᱟᱱᱟ᱾ ᱚᱱᱟ ᱯᱨᱚᱛᱤᱵᱟᱫ ᱞᱟᱜᱟᱫ ᱜᱮ ᱰᱟᱦᱟᱨ ᱠᱚ ᱡᱟᱸᱜᱮ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱟᱹᱫᱤᱵᱟᱹᱥᱤ ᱮᱠᱚᱛᱟ ᱢᱚᱧᱪᱚ ᱟᱨᱦᱚᱸ ᱟᱭᱢᱟ ᱟᱹᱫᱤᱵᱟᱹᱥᱤ ᱥᱚᱝᱜᱚᱴᱷᱚᱱ ᱠᱚ᱾ ᱚᱸᱰᱮᱱ ᱦᱚᱲ ᱠᱚᱣᱟᱜ ᱫᱟᱹᱵᱤ, ᱫᱳᱥᱤ ᱦᱚᱲ ᱥᱟᱹᱥᱛᱤ ᱧᱟᱢ ᱢᱟ, ᱡᱟᱦᱟᱸ ᱨᱟᱡᱽᱡᱚ ᱨᱮᱱ ᱢᱩᱠᱷᱭᱚᱢᱚᱱᱛᱨᱤ ᱢᱤᱫ ᱛᱤᱨᱞᱟᱹ, ᱵᱚᱱᱚ ᱯᱨᱚᱛᱤᱢᱚᱱᱛᱨᱤ ᱢᱤᱫ ᱛᱤᱨᱞᱟᱹ, ᱮᱢᱮᱞᱮ ᱠᱚ ᱛᱤᱨᱞᱟᱹ, ᱚᱱᱟ ᱨᱟᱡᱽᱡᱚ ᱨᱮ ᱪᱮᱠᱟ ᱞᱮᱠᱟᱛᱮ ᱫᱷᱚᱨᱚᱢ ᱱᱟᱥᱟᱣ ᱦᱩᱭᱩᱜ ᱠᱟᱱᱟ? ᱱᱚᱣᱟ ᱠᱩᱠᱞᱤ ᱫᱚ ᱥᱟᱨ ᱥᱟᱹᱜᱩᱱ ᱯᱚᱛᱨᱤᱠᱟ ᱫᱚ ᱵᱟᱝ ᱮ ᱢᱮᱢᱮᱱ ᱠᱟᱱᱟ, ᱢᱮᱱ ᱮᱫᱟ ᱠᱚ ᱡᱚᱱᱚᱜᱚᱱ᱾ ᱡᱟᱦᱟᱸᱭ ᱱᱚᱣᱟ ᱫᱷᱚᱨᱚᱢ ᱱᱟᱥᱟᱣ ᱨᱮᱱ ᱫᱳᱥᱤ ᱠᱟᱱᱟ, ᱩᱱᱤ ᱩᱯᱚᱡᱩᱠᱛᱚ ᱥᱟᱹᱥᱛᱤᱭ ᱧᱟᱢ ᱢᱟ ᱟᱨ ᱵᱟᱝᱠᱷᱟᱱ ᱟᱨᱚ ᱢᱟᱨᱟᱝ ᱟᱱᱫᱳᱞᱚᱱ ᱨᱮᱠᱚ ᱟᱬᱜᱚᱱᱟ, ᱞᱟᱹᱭ ᱠᱮᱫᱟ ᱠᱚ ᱚᱸᱰᱮᱱ ᱦᱚᱲ ᱠᱚ᱾ ᱵᱚᱨᱫᱷᱚᱢᱟᱱ ᱠᱷᱚᱱ ᱞᱳᱠᱮᱱᱫᱨᱚ ᱥᱚᱨᱮᱱᱟᱜ ᱨᱤᱯᱳᱨᱴ᱾ ᱤᱢᱤᱰᱤᱭᱮᱴᱞᱤ ᱯᱨᱚᱥᱟᱥᱚᱱ ᱦᱮᱡ ᱠᱟᱛᱮ ᱪᱮᱫ ᱪᱤᱠᱟᱹ ᱠᱟᱫᱟᱭ, ᱛᱤᱱᱟᱹᱜ ᱥᱴᱮᱯ ᱮ ᱦᱟᱛᱟᱣ ᱠᱟᱫᱟ, ᱟᱢ ᱱᱚᱰᱮ ᱡᱚᱵᱟᱵ ᱩᱫᱩᱜ ᱦᱚᱴᱚ ᱠᱟᱜ ᱢᱮ᱾ ᱮᱵᱚᱝ ᱛᱤᱱᱟᱹᱜ ᱵᱟᱢ ᱫᱟᱲᱮ ᱠᱟᱣᱫᱟ, ᱛᱤᱱ ᱠᱚᱛᱮᱢ ᱠᱚᱨᱟᱣ ᱮᱫᱟ, ᱚᱱᱟ ᱮᱢ ᱠᱟᱛᱮ ᱛᱟᱨᱯᱚᱨ ᱥᱤᱫᱽᱫᱷᱟᱱᱛᱚᱭᱟᱞᱮ ᱪᱮᱫ ᱞᱮ ᱪᱤᱠᱟᱹᱭᱟᱞᱮ, ᱟᱲᱟᱜᱟᱞᱮ, ᱪᱟᱞᱟᱜ ᱟᱞᱮ ᱥᱮ ᱟᱵᱟᱨ ᱪᱮᱫ ᱞᱮ ᱫᱩᱲᱩᱵᱼᱟ᱾ ᱤᱱᱟᱹᱛᱮ ᱤᱧᱟᱹᱜ ᱱᱮᱦᱚᱨ ᱛᱟᱦᱮᱱ ᱠᱟᱱᱟ, ᱡᱟᱦᱟᱸ ᱨᱮᱜᱮ ᱦᱮᱱᱟᱜ ᱯᱮᱭᱟ, ᱥᱟᱱᱛᱟᱲ ᱫᱚ ᱥᱟᱱᱛᱟᱲ ᱪᱤᱱᱦᱟᱹᱣ ᱠᱚᱯᱮ, ᱥᱟᱱᱛᱟᱲ ᱪᱮᱛᱟᱱ ᱨᱮ ᱫᱚᱨᱚᱫ ᱛᱟᱦᱮᱱ ᱢᱟ, ᱥᱟᱱᱛᱟᱲ ᱥᱚᱢᱟᱡᱽ ᱪᱤᱠᱟᱹ ᱞᱮᱠᱟᱛᱮᱢ ᱵᱟᱧᱪᱟᱣᱟ, ᱟᱨ ᱦᱚᱲᱟᱜ ᱠᱟᱛᱷᱟ ᱵᱩᱞᱵᱩᱞᱤ ᱛᱮ ᱥᱩᱞ ᱥᱩᱞᱤ ᱛᱮ ᱦᱚᱲ ᱴᱷᱮᱱ ᱫᱤᱠᱩ ᱴᱷᱮᱱ ᱪᱟᱞᱟᱣ ᱠᱟᱛᱮ ᱵᱷᱟᱜᱮ ᱵᱷᱟᱜᱮ ᱥᱩᱴ ᱯᱮᱱᱴ ᱦᱚᱨᱚᱜ ᱠᱟᱛᱮ ᱢᱚᱱᱮᱭ ᱫᱟᱵᱚᱱ ᱟᱞᱮ ᱫᱤᱠᱩ ᱦᱮᱱᱟᱜ ᱫᱚ ᱥᱟᱱᱛᱟᱲ ᱫᱚ ᱵᱟᱞᱮ ᱪᱤᱱᱦᱟᱹᱣᱟ᱾ ᱛᱟᱦᱚᱞᱮ ᱠᱷᱟᱱ ᱟᱜᱟᱢᱤ ᱫᱤᱱ ᱨᱮ ᱥᱟᱱᱛᱟᱲ ᱫᱚ ᱵᱟᱝ ᱛᱟᱦᱮᱱ, ᱟᱨ ᱥᱟᱱᱛᱟᱲᱟᱜ ᱚᱵᱚᱥᱛᱷᱟ ᱟᱨᱚ ᱞᱟᱦᱟ ᱜᱮ ᱩᱭᱦᱟᱹᱨ ᱫᱚᱨᱠᱟᱨᱚᱜ ᱠᱟᱱᱟ᱾ ᱱᱩᱭ ᱡᱮ ᱟᱜᱟᱢᱤ ᱫᱤᱱ ᱨᱮ ᱤᱧᱟᱹᱜ ᱜᱩᱯᱛᱚ ᱫᱷᱚᱱᱮ ᱟᱹᱠᱤᱨ ᱫᱟᱲᱮᱭᱟᱜᱼᱟ, ᱱᱚᱜᱼᱚ ᱱᱚᱝᱠᱟ ᱢᱮᱫ ᱠᱟᱛᱮ ᱧᱮᱞ ᱠᱟᱛᱮ ᱛᱟᱵᱚᱱ ᱯᱮᱲᱟ ᱠᱚᱣᱟ᱾ ᱱᱮᱛᱟᱨ ᱫᱚ ᱟᱨᱠᱤ ᱜᱳᱥᱴᱤ ᱞᱤᱜᱽ, ᱥᱳᱥᱴᱤ ᱞᱤᱜᱽ ᱪᱮᱫ ᱪᱚ ᱵᱚᱱᱫᱷᱩ ᱵᱟᱱᱫᱷᱚᱵ ᱠᱚ ᱵᱮᱱᱟᱜ ᱠᱟᱱᱟ, ᱛᱟᱞᱟ ᱪᱷᱟᱴᱠᱟᱭᱮᱫ ᱠᱚᱣᱟ ᱠᱚ᱾ ᱯᱨᱚᱛᱷᱚᱢ ᱱᱚᱜᱼᱚ ᱱᱟ ᱵᱚᱱᱫᱚᱭ ᱯᱮ, ᱵᱟᱝᱠᱷᱟᱱ ᱫᱚ ᱟᱵᱚ ᱥᱟᱱᱛᱟᱲ ᱥᱚᱢᱟᱡᱽ ᱵᱟᱵᱚᱱ ᱨᱚᱠᱷᱟ ᱫᱟᱲᱮᱭᱟᱜᱼᱟ, ᱵᱟᱵᱚᱱ ᱵᱟᱧᱪᱟᱣ ᱫᱟᱲᱮᱭᱟᱜᱼᱟ᱾ ᱱᱤᱛᱚᱜ ᱡᱟᱦᱟᱸ ᱟᱹᱛᱩ ᱯᱟᱥᱟ ᱯᱟᱥᱮ ᱢᱟᱹᱡᱷᱤ ᱵᱟᱵᱟᱭ ᱢᱮᱛᱟ ᱫᱮᱭᱟ, "ᱤᱭᱟᱹ, ᱪᱮᱫ ᱵᱟᱹᱵᱩ, ᱮᱢᱱᱤ ᱫᱤᱱ ᱵᱟᱹᱵᱩ ᱫᱚ ᱫᱤᱱ ᱧᱤᱫᱟᱹ ᱜᱮ ᱟᱢ ᱴᱷᱮᱱ ᱜᱮ ᱦᱤᱡᱩᱜ ᱠᱟᱱᱟ᱾" ᱚᱱᱟ ᱩᱛᱛᱚᱨ ᱨᱮ ᱪᱮᱫ ᱠᱚ ᱞᱟᱹᱭᱫᱟ? "ᱤᱧᱤᱡ ᱵᱚᱱᱫᱷᱩ ᱠᱟᱱᱟᱭ ᱭᱟ᱾ ᱟᱢ ᱫᱤᱠᱩ ᱵᱚᱱᱫᱷᱩ ᱨᱮᱫᱚ, ᱚᱲᱟᱜ ᱨᱮᱫᱚ ᱟᱢ ᱫᱚ, ᱟᱵᱚ ᱥᱟᱱᱛᱟᱲ ᱫᱚ ᱥᱤᱧ ᱧᱤᱫᱟᱹ ᱵᱟᱵᱚᱱ ᱯᱟᱨᱚᱢ ᱮᱫᱟ᱾" ᱟᱵᱟᱨ ᱢᱤᱫᱴᱤᱡ ᱡᱟᱦᱟᱱ ᱡᱤᱱᱤᱥ ᱧᱮᱞᱚᱜ ᱠᱟᱱᱟ, ᱫᱤᱠᱩ ᱠᱚ ᱟᱵᱚ ᱟᱹᱜᱩ ᱟᱵᱚᱱ ᱠᱟᱱᱟ, ᱚᱲᱟᱜ ᱨᱮ ᱯᱟᱹᱣᱨᱟᱹ ᱵᱚᱱ ᱧᱩᱭ ᱠᱟᱱᱟ, ᱯᱟᱹᱣᱨᱟᱹ ᱠᱚ ᱧᱟᱢᱚᱜ ᱠᱟᱱᱟ ᱯᱷᱨᱤ ᱛᱮ᱾ ᱱᱚᱜᱼᱚ ᱱᱟ ᱠᱚ ᱵᱟᱵᱟ ᱛᱟᱠᱚ ᱴᱷᱮᱱ ᱱᱮᱦᱚᱨ ᱛᱟᱦᱮᱱ ᱠᱟᱱᱟ, ᱱᱚᱣᱟ ᱥᱚᱪᱮᱛᱚᱱᱚᱜ ᱯᱮ, ᱵᱟᱝᱠᱷᱟᱱ ᱫᱚ ᱟᱵᱚ ᱱᱤᱭᱟᱹ ᱵᱤᱨᱳᱫᱷ ᱨᱮ ᱜᱟᱯᱟ ᱠᱟᱛᱷᱟ ᱢᱟ ᱦᱩᱭᱩᱜᱼᱟ, ᱜᱟᱯᱟ 10ᱴᱟ ᱢᱚᱫᱽᱫᱷᱮ ᱥᱭᱟᱢᱥᱩᱱᱫᱚᱨ ᱵᱟᱡᱟᱨ ᱨᱮ ᱵᱨᱤᱦᱚᱛᱛᱚᱨ ᱦᱩᱞᱥᱟᱹᱭ ᱵᱚᱱ ᱫᱚᱦᱚᱭᱮᱫᱟ᱾ ᱡᱚᱦᱟᱨ ᱜᱚᱢᱠᱮ᱾ ᱠᱟᱛᱷᱟ ᱫᱚ ᱱᱚᱜᱼᱚ ᱱᱚᱝᱠᱟ, ᱜᱟᱯᱟ ᱫᱚ ᱯᱨᱚᱥᱟᱥᱚᱱ ᱠᱚ ᱦᱤᱡᱩᱜ ᱠᱟᱱᱟ, ᱪᱮᱫ ᱠᱚ ᱪᱤᱠᱟᱹᱭᱮᱫᱟ, ᱚᱱᱟ ᱪᱮᱛᱟᱱ ᱨᱮ ᱟᱵᱚ ᱥᱴᱮᱯ ᱵᱚᱱ ᱦᱟᱛᱟᱣᱟ ᱜᱟᱯᱟ ᱥᱮ ᱢᱮᱭᱟᱝ ᱥᱮ ᱪᱮᱫ᱾ ᱛᱟᱦᱞᱮ ᱱᱚᱣᱟ ᱨᱮᱱᱟᱜ ᱠᱚ ᱯᱨᱚᱛᱤᱠᱨᱤᱭᱟ ᱪᱮᱫ ᱵᱚᱱ ᱮᱢᱟ? ᱮᱱᱟᱱ ᱞᱮᱠᱟ ᱵᱟᱯ ᱫᱷᱚᱱᱟᱭ ᱞᱟᱹᱭ ᱞᱮᱫᱟ ᱚᱸᱰᱮ, ᱛᱮᱦᱮᱧ ᱡᱩᱫᱤ ᱱᱚᱰᱮ ᱠᱳᱱᱳ ᱨᱚᱠᱚᱢ ᱵᱟᱝ ᱯᱷᱟᱭᱥᱟᱞᱟ, ᱜᱟᱯᱟ 10ᱴᱟ ᱱᱟᱜᱟᱫ ᱮᱠᱫᱚᱢ ᱥᱭᱟᱢᱥᱩᱱᱫᱚᱨ ᱚᱸᱰᱮ ᱵᱚᱱ ᱴᱳᱴᱟᱞ ᱵᱚᱱ ᱚᱵᱚᱨᱳᱫᱷᱟ᱾ ᱪᱮᱫ ᱵᱚᱱ ᱞᱟᱹᱭᱫᱟ? ᱟᱨ ᱛᱮᱦᱮᱧ ᱵᱚᱱ ᱧᱤᱫᱟᱹ ᱵᱚᱱ ᱟᱸᱜᱟᱭ ᱠᱷᱟᱱ ᱱᱚᱰᱮ ᱵᱚᱱ ᱟᱸᱜᱟᱭᱟ, ᱛᱚᱵᱩ ᱜᱟᱯᱟ ᱥᱮᱛᱟᱜ ᱨᱮ ᱚᱸᱰᱮ ᱵᱚᱱ ᱡᱟᱢᱯᱟᱭᱟ᱾ ᱛᱮᱦᱮᱧ ᱵᱚᱱ ᱢᱚᱱᱮᱭᱟ ᱡᱩᱫᱤ ᱟᱵᱚ ᱵᱚᱱ ᱠᱟᱹᱴᱤᱡ ᱵᱚᱱ ᱣᱮᱴᱟ ᱟᱹᱭᱩᱵ ᱯᱚᱨᱡᱚᱱᱛᱚ, ᱟᱹᱭᱩᱵ ᱞᱮᱠᱷᱟᱱ ᱵᱤᱵᱷᱤᱱᱱᱚ ᱨᱚᱠᱚᱢ ᱫᱩᱨᱜᱷᱚᱴᱚᱱᱟ ᱜᱷᱚᱴᱟᱣ ᱫᱟᱲᱮᱭᱟᱜᱼᱟ᱾ ᱛᱚ ᱟᱵᱚ ᱢᱤᱫ ᱡᱟᱭᱜᱟ ᱨᱮ ᱰᱮᱨᱟ ᱠᱟᱛᱮ ᱱᱚᱰᱮ ᱡᱟᱦᱟᱸᱭ ᱵᱚᱱ ᱦᱮᱡ ᱠᱟᱱᱟ, ᱟᱵᱚ ᱱᱚᱰᱮ ᱛᱟᱦᱮᱸ ᱠᱟᱛᱮ ᱫᱤᱱ ᱧᱤᱫᱟᱹ ᱱᱚᱰᱮ ᱜᱮ ᱡᱚᱢ ᱧᱩ ᱠᱟᱛᱮ ᱜᱟᱯᱟ ᱥᱮᱛᱟᱜ ᱢᱚᱫᱽᱫᱷᱮ ᱟᱵᱚ ᱦᱟᱸᱰᱮ ᱵᱚᱱ ᱡᱟᱨᱯᱟᱭᱟ, ᱦᱮᱸ ᱥᱮ ᱵᱟᱝ? ᱦᱮᱸ᱾ ᱚᱱᱠᱟᱱᱟᱜ ᱡᱩᱫᱤ ᱥᱤᱫᱩ ᱠᱟᱹᱱᱦᱩ ᱢᱟᱭᱟᱝ ᱡᱩᱫᱤ ᱟᱵᱚ ᱦᱚᱲᱢᱚ ᱨᱮ ᱞᱚᱞᱚᱜ ᱠᱟᱱ ᱠᱷᱟᱡ, ᱛᱚᱵᱮ ᱱᱤᱝᱠᱟᱱᱟᱜ ᱢᱤᱫᱴᱟᱝ ᱟᱱᱫᱳᱞᱚᱱ ᱵᱚᱱ ᱥᱟᱯᱲᱟᱣ ᱫᱟᱲᱮᱭᱟᱜᱼᱟ, ᱦᱮᱸ ᱥᱮ ᱵᱟᱝ? ᱦᱮᱸ᱾ ᱛᱚ ᱢᱤᱫᱴᱮᱱ ᱠᱟᱛᱷᱟᱧ ᱞᱟᱹᱭᱫᱟ, ᱢᱤᱫ ᱵᱟᱨ ᱦᱚᱲ ᱯᱨᱚᱛᱤᱱᱤᱫᱷᱤ, ᱤᱧᱟᱹᱜ ᱠᱟᱛᱷᱟ ᱫᱚ ᱵᱚᱲᱚ ᱠᱟᱛᱷᱟ ᱫᱚ ᱵᱟᱝ ᱠᱟᱱᱟ, ᱛᱚ ᱢᱤᱫ ᱵᱟᱨ ᱦᱚᱲ ᱚᱸᱰᱮ ᱯᱨᱚᱛᱤᱱᱤᱫᱷᱤ ᱵᱚᱱ ᱪᱟᱞᱟᱣ ᱦᱚᱪᱚᱣᱟᱱ, ᱧᱮᱞ ᱟᱹᱜᱩᱭᱟᱵᱚᱱ, ᱡᱩᱫᱤ ᱢᱮᱱᱟᱜ ᱠᱷᱟᱡ ᱩᱱᱤ ᱢᱟᱹᱞᱤᱠ ᱥᱟᱶᱛᱮ ᱥᱩᱥᱴᱷᱚ ᱵᱷᱟᱵᱮ ᱵᱚᱱ ᱟᱞᱳᱪᱚᱱᱟᱭᱟ, ᱡᱮ ᱡᱩᱫᱤ ᱵᱟᱭ ᱟᱸᱡᱚᱢᱟ, ᱛᱟᱨᱯᱚᱨᱮ ᱯᱚᱫᱚᱠᱷᱮᱯ ᱟᱵᱚ ᱵᱚᱱ ᱦᱟᱛᱟᱣᱟ᱾ ᱛᱚ ᱢᱤᱫ ᱵᱟᱨ ᱦᱚᱲ ᱚᱸᱰᱮ ᱠᱤ ᱪᱟᱞᱟᱣ ᱜᱟᱱᱚᱜᱼᱟ? ᱟᱯᱮ ᱚᱱᱩᱢᱚᱛᱤ ᱦᱟᱛᱟᱣ ᱠᱟᱛᱮ ᱜᱮ ᱞᱟᱹᱭ᱾ ᱦᱮᱸ? ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱡᱟᱦᱮᱨ ᱡᱤᱛᱠᱟᱹᱨ! ᱡᱤᱛᱠᱟᱹᱨ, ᱡᱤᱛᱠᱟᱹᱨ! ᱛᱚ ᱱᱩᱭ ᱛᱤᱦᱤᱧ ᱱᱤᱛᱚᱜ 24 ᱜᱷᱚᱱᱴᱟ, ᱥᱟᱨ᱾ আর স্যার, আর একটা যেটা রিপোর্ট আসছে এখানে, আর একটা রিপোর্ট যেটা আসছে এখানে, যে এইখানে বিভিন্ন জায়গার বিভিন্ন স্টেট থেকে লোকগুলো, আদিবাসী লোকগুলোকে এনে কাজ করান। আচ্ছা। এবং তাদের চোখের জল ফেলে ওদেরকে যেতে হয়। মানে চোখের জল মানে কেন ফেলতে হয় সেটা? সম্ভবত পেমেন্ট হতে পারে, আরো হতে ন্যায্য মিলে এই জিনিসটা। পেমেন্টের ইস্যু। কিন্তু ওতপ্রোতভাবে জড়িত, স্যার। এবং ওনার স্টেটমেন্টে মেয়েটা কি বলেছে, এখানে হয়েছে না কোথায় হয়েছে? করিয়ে টাকা পয়সা ঠিক মতন দেয় না। হ্যাঁ, আচ্ছা, যে ধর্ষণ কেসটা হয়েছে, কম্পাউন্ডটা কোথায়? নৃশংস নিয়ে। সেটা যত যেটা ব্যবস্থা এবং ধরে তাকে যে সাজা দেওয়ার ব্যবস্থা, সেটাও আমি দায়িত্ব নিচ্ছি। ᱟᱯᱮᱭᱟᱜ ᱱᱚᱣᱟ ᱚᱵᱚᱨᱳᱫᱷ ᱫᱚ ᱪᱮᱫ ᱞᱟᱹᱜᱤᱫ? ᱚᱱᱟ ᱚᱵᱚᱨᱳᱫᱷ ᱨᱮᱱᱟᱜ ᱠᱟᱨᱚᱱ ᱫᱚ ᱢᱤᱫᱴᱤᱡ ᱠᱟᱛᱷᱟ, ᱢᱟᱫᱷᱮᱨᱚᱜ ᱚᱨᱛᱷᱟৎ 25ᱥᱮ ᱟᱜᱚᱥᱴ ᱛᱟᱨᱟᱥᱤᱧ ᱵᱮᱲᱟ ᱢᱤᱫᱴᱤᱡ ᱢᱟᱹᱭ ᱜᱤᱫᱽᱨᱟᱹ, ᱡᱟᱦᱟᱸᱭ ᱧᱩᱛᱩᱢ ᱛᱟᱦᱮᱸ ᱠᱟᱱᱟ ᱯᱩᱨᱱᱤᱢᱟ ᱢᱟᱱᱰᱤ, ᱟᱛᱳ ᱦᱩᱭᱩᱜ ᱠᱟᱱᱟ ᱯᱩᱞᱤᱭᱟ, ᱯᱩᱨᱵᱚ ᱵᱚᱨᱫᱷᱚᱢᱟᱱ ᱡᱮᱞᱟ ᱨᱮᱱᱟᱜ ᱨᱟᱭᱱᱟ ᱢᱩᱞᱩᱠ ᱨᱮᱱᱟᱜ ᱱᱟᱲᱩᱜᱨᱟᱢ ᱯᱤᱲ ᱨᱮᱱ ᱠᱟᱱᱟᱭ᱾ ᱩᱱᱤ ᱪᱮᱛᱟᱱ ᱨᱮ ᱠᱤᱪᱷᱩ ᱫᱩᱥᱠᱨᱤᱛᱤ, ᱩᱱᱤ ᱪᱮᱛᱟᱱ ᱨᱮ ᱱᱟᱦᱟᱪᱟᱨ ᱞᱮᱫᱟ ᱠᱚ᱾ ᱱᱟᱦᱟᱪᱟᱨ ᱠᱟᱛᱮ ᱚᱱᱮ ᱦᱟᱴᱟ ᱨᱮᱱᱟᱜ ᱯᱟᱥ ᱨᱮᱜᱮ ᱡᱟᱦᱟᱸ ᱟᱛᱳ ᱦᱮᱱᱟᱜᱼᱟ, ᱚᱱᱟ ᱟᱛᱳ ᱯᱟᱥ ᱨᱮ ᱢᱤᱫᱴᱤᱡ ᱠᱟᱨᱞᱤᱛᱚᱞᱟ, ᱚᱱᱮ ᱚᱸᱰᱮ ᱠᱚ ᱟᱬᱜᱚ ᱜᱤᱰᱤ ᱦᱚᱴᱚ ᱞᱮᱫᱮᱭᱟ᱾ ᱡᱟᱨ ᱡᱚᱱᱱᱚ ᱩᱱᱤ ᱡᱟᱦᱟᱸᱭ ᱚᱥᱤᱛ ᱫᱟᱥᱤ ᱠᱟᱱᱟᱭ, ᱫᱟᱥᱤ ᱧᱩᱛᱩᱢ ᱦᱩᱭᱩᱜ ᱠᱟᱱ ᱛᱟᱭᱟ ᱛᱟᱨᱟᱯᱚᱫᱚ ᱢᱟᱭᱛᱤ, ᱩᱱᱤ ᱡᱟᱦᱟᱛᱮ ᱚᱵᱤᱞᱚᱢᱵᱮ ᱜᱨᱮᱯᱛᱟᱨᱚᱜ ᱢᱟᱭ ᱮᱵᱚᱝ ᱫᱨᱤᱥᱴᱟᱱᱛᱚᱢᱩᱞᱚᱠ ᱥᱟᱥᱛᱤ, ᱠᱚᱴᱷᱳᱨ ᱥᱟᱥᱛᱤ ᱧᱟᱢᱟ, ᱚᱱᱟ ᱞᱟᱹᱜᱤᱫ ᱛᱮ ᱛᱮᱦᱮᱧ ᱫᱚ ᱱᱚᱣᱟ ᱚᱵᱚᱨᱳᱫᱷ ᱦᱚᱦᱚ ᱦᱩᱭ ᱠᱟᱱᱟ᱾ ᱱᱚᱣᱟ ᱚᱵᱚᱨᱳᱫᱷ ᱟᱯᱮ ᱫᱚ ᱛᱤᱱᱟᱹᱜ ᱫᱤᱱ ᱪᱟᱞᱟᱜ ᱛᱟᱯᱮᱭᱟ? ᱮᱠᱷᱚᱱ ᱯᱨᱚᱥᱟᱥᱚᱱ ᱛᱮᱦᱮᱧ ᱫᱟᱭ ᱮᱢ ᱠᱟᱫᱟᱭ, ᱠᱟᱛᱷᱟᱭ ᱮᱢ ᱠᱟᱫᱟ, ᱛᱮᱦᱮᱧ ᱢᱚᱫᱽᱫᱷᱮ ᱨᱮ ᱦᱟᱸᱜ ᱠᱷᱟᱱᱮ ᱥᱟᱵᱮᱭᱟ᱾ ᱛᱮᱦᱮᱧ ᱡᱩᱫᱤ ᱵᱟᱭ ᱥᱟᱵ ᱞᱮᱠᱷᱟᱱ ᱟᱨᱚ ᱵᱨᱤᱦᱚᱛᱛᱚᱨ ᱟᱱᱫᱳᱞᱚᱱ ᱞᱮ ᱥᱟᱵ ᱮᱫᱟ᱾ ᱛᱤᱱ ᱫᱤᱱ ᱪᱟᱞᱟᱜᱼᱟ, ᱚᱠᱟ ᱯᱚᱨᱡᱟᱭ ᱪᱟᱞᱟᱜᱼᱟ, ᱚᱱᱟ ᱫᱚ ᱱᱤᱭᱟᱹ ᱢᱩᱦᱩᱨᱛᱮ ᱫᱚ ᱵᱟᱞᱮ ᱞᱟᱹᱭ ᱫᱟᱲᱮᱭᱟᱜ ᱠᱟᱱᱟ᱾ ᱵᱞᱚᱠ ᱯᱚᱨᱡᱟᱭ ᱨᱮ ᱚᱱᱟ ᱞᱮ ᱠᱚᱨᱟᱣ ᱮᱫᱟ, ᱟᱜᱟᱢᱤ ᱫᱤᱱ ᱨᱮᱫᱚ ᱡᱮᱞᱟ, ᱛᱚᱞᱞᱟᱴ, ᱯᱚᱱᱚᱛ, ᱫᱤᱥᱚᱢ ᱯᱚᱨᱡᱚᱱᱛᱚ ᱞᱟᱦᱟ ᱤᱫᱤᱭᱟᱞᱮ ᱱᱚᱣᱟ ᱠᱚ᱾ ᱟᱞᱮᱭᱟᱜ ᱠᱟᱛᱷᱟ ᱢᱤᱫᱴᱤᱡ ᱜᱮ ᱛᱟᱦᱮᱸ ᱠᱟᱱᱟ, ᱡᱟᱦᱟᱸ ᱯᱟᱥᱚᱵᱤᱠ ᱚᱛᱛᱟᱪᱟᱨᱮ ᱠᱚᱨᱟᱣ ᱠᱟᱫᱟ ᱱᱩᱭ ᱢᱟᱹᱭ ᱜᱤᱫᱽᱨᱟᱹ ᱪᱮᱛᱟᱱ ᱨᱮ, ᱩᱱᱤᱭᱟᱜ ᱡᱚᱛᱷᱟᱨᱛᱷᱚ ᱥᱟᱥᱛᱤ ᱡᱟᱛᱮ ᱧᱟᱢᱟ, ᱚᱱᱟ ᱞᱟᱹᱜᱤᱫ ᱟᱞᱮ ᱫᱚᱞᱮ ᱠᱟᱹᱢᱤ ᱦᱚᱨᱟ ᱞᱮ ᱥᱟᱵ ᱤᱫᱤᱭᱮᱫᱟ, ᱛᱟᱦᱮᱱ ᱜᱮᱭᱟ᱾ ᱢᱟ ᱮᱱᱠᱷᱟᱱ ᱡᱚᱦᱟᱨ᱾ ᱥᱟᱦᱤᱛᱛᱚ ᱮᱠᱟᱰᱮᱢᱤ ᱡᱩᱣᱟᱹᱱ ᱥᱤᱨᱯᱟᱹ 2022 ᱧᱟᱢ ᱞᱟᱹᱜᱤᱫᱚᱜ ᱠᱟᱱᱟᱭ ᱥᱟᱞᱜᱮ ᱦᱟᱸᱥᱫᱟ᱾ ᱠᱮᱱᱫᱨᱤᱭᱚ ᱥᱟᱦᱤᱛᱛᱚ ᱮᱠᱟᱰᱮᱢᱤ ᱱᱟᱣᱟ ᱫᱤᱞᱞᱤ ᱯᱟᱦᱴᱟ ᱠᱷᱚᱱ ᱯᱟᱨᱚᱢᱮᱱ 24ᱥᱮ ᱟᱜᱚᱥᱴ 2022 ᱦᱤᱞᱳᱜ ᱨᱮᱱᱟᱜ ᱯᱨᱮᱥ ᱨᱤᱞᱤᱡᱽ ᱛᱟᱞᱟᱛᱮ ᱵᱟᱰᱟᱭ ᱧᱟᱢ ᱮᱱᱟ, ᱮᱴᱟᱜ ᱥᱮᱨᱢᱟ ᱠᱚ ᱞᱮᱠᱟᱜᱮ ᱱᱤᱭᱟᱹ ᱥᱮᱨᱢᱟ ᱦᱚᱸ ᱥᱟᱱᱛᱟᱲᱤ ᱯᱟᱹᱨᱥᱤ ᱨᱤᱱᱤᱡ ᱢᱤᱫ ᱡᱩᱣᱟᱹᱱ ᱚᱱᱚᱞᱤᱭᱟᱹᱣᱟᱜ ᱥᱟᱶᱦᱮᱫ ᱥᱤᱨᱡᱚᱱ ᱞᱟᱹᱜᱤᱫ ᱧᱩᱛᱩᱢ ᱴᱷᱟᱲᱚ ᱜᱚᱴᱟ ᱟᱠᱟᱱ ᱛᱟᱭᱟ ᱡᱩᱣᱟᱹᱱ ᱥᱤᱨᱯᱟᱹ ᱧᱟᱧᱟᱢᱤᱡ ᱞᱮᱠᱟᱛᱮ᱾ ᱩᱱᱤ ᱡᱩᱣᱟᱹᱱ ᱚᱱᱚᱞᱤᱭᱟᱹ ᱫᱚᱭ ᱦᱩᱭᱩᱜ ᱠᱟᱱᱟ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱡᱟᱢᱥᱮᱫᱽᱯᱩᱨ ᱥᱩᱨ ᱵᱟᱲᱮᱜᱚᱰᱟ ᱟᱛᱳ ᱨᱤᱱᱤᱡ ᱥᱟᱞᱜᱮ ᱦᱟᱸᱥᱫᱟ᱾ ᱡᱩᱣᱟᱹᱱ ᱚᱱᱚᱞᱤᱭᱟᱹ ᱥᱟᱞᱜᱮ ᱦᱟᱸᱥᱫᱟ ᱫᱚ ᱟᱡᱟᱜ ᱚᱞ ᱜᱟᱢᱟᱢ ᱯᱩᱛᱷᱤ ᱥᱮ ᱩᱯᱚᱱᱱᱟᱥ ᱡᱟᱱᱟᱢ ᱫᱤᱥᱚᱢ ᱩᱡᱟᱹᱲᱚᱜ ᱠᱟᱱ ᱦᱚᱛᱮᱡ ᱛᱮ 2022 ᱥᱮᱨᱢᱟ ᱫᱤᱞᱞᱤ ᱠᱮᱱᱫᱨᱤᱭᱚ ᱥᱟᱦᱤᱛᱛᱚ ᱮᱠᱟᱰᱮᱢᱤ ᱯᱟᱦᱴᱟ ᱠᱷᱚᱱ ᱡᱩᱣᱟᱹᱱ ᱥᱤᱨᱯᱟᱹ ᱞᱟᱹᱜᱤᱫ ᱧᱩᱛᱩᱢ ᱴᱷᱟᱲᱚ ᱜᱚᱴᱟ ᱟᱠᱟᱱ ᱛᱟᱭᱟ᱾ ᱞᱟᱹᱭ ᱛᱚᱨᱟ ᱞᱮᱠ ᱠᱟᱱᱟ, ᱥᱟᱞᱜᱮ ᱦᱟᱸᱥᱫᱟᱣᱟᱜ ᱫᱚ ᱱᱚᱣᱟ ᱯᱩᱭᱞᱩ ᱩᱛᱟᱹᱨ ᱪᱷᱟᱯᱟ ᱥᱚᱫᱚᱨ ᱯᱩᱛᱷᱤ ᱠᱟᱱ ᱛᱟᱭᱟ᱾ ᱦᱩᱱᱟᱹᱨ ᱦᱩᱱᱟᱹᱨ ᱚᱞ ᱠᱚᱫᱚ ᱞᱮᱛᱟᱲ ᱞᱮᱛᱟᱲ ᱟᱹᱰᱤ ᱚᱠᱛᱚ ᱜᱮ ᱥᱟᱱᱛᱟᱞᱤ ᱯᱟᱛᱷᱟᱢ ᱠᱚᱨᱮ ᱪᱷᱟᱯᱟ ᱥᱚᱫᱚᱨ ᱟᱠᱟᱱ ᱛᱟᱭᱟ᱾ ᱥᱟᱞᱜᱮ ᱦᱟᱸᱥᱫᱟ ᱫᱚ ᱠᱚᱞᱮᱡᱽ ᱨᱤᱱᱤᱡ ᱥᱟᱱᱛᱟᱲᱤ ᱢᱟᱪᱮᱛᱟᱹᱱᱤ ᱦᱚᱸ ᱠᱟᱱᱟᱭ᱾ ᱡᱩᱣᱟᱹᱱ ᱥᱤᱨᱯᱟᱹ ᱧᱟᱧᱟᱢᱤᱡ ᱞᱮᱠᱟᱛᱮ ᱧᱩᱛᱩᱢ ᱪᱷᱟᱹᱴᱭᱟᱹᱨ ᱮᱱ ᱛᱟᱭ ᱛᱟᱭᱚᱢ, ᱟᱡᱟᱜ ᱨᱟᱹᱥᱠᱟᱹ ᱟᱹᱱᱟᱹᱭᱠᱟᱹᱣ ᱥᱟᱨ ᱥᱟᱹᱜᱩᱱ ᱴᱤᱵᱷᱤ ᱨᱤᱱᱤᱡ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ ᱥᱟᱞᱟᱜ ᱯᱷᱳᱱ ᱛᱮ ᱪᱮᱫ ᱠᱚᱭ ᱢᱮᱱ ᱠᱮᱫᱟ, ᱚᱱᱟ ᱜᱮᱵᱚᱱ ᱟᱸᱡᱚᱢ ᱞᱮᱜᱮ ᱟᱨ ᱵᱚᱱ ᱧᱮᱞ ᱞᱮᱜᱮ᱾ ᱯᱚᱥᱪᱤᱢ ᱢᱮᱫᱤᱱᱤᱯᱩᱨ ᱡᱤᱞᱟᱹ ᱢᱮᱫᱤᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ᱾ ᱟᱪᱪᱷᱟ, ᱢᱟᱱᱚᱛᱤᱭᱟᱹ ᱢᱮᱰᱟᱢ, ᱡᱚᱦᱟᱨ ᱜᱮ᱾ ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱᱟᱜ ᱡᱚᱦᱟᱨ ᱜᱮ᱾ ᱡᱚᱦᱟᱨ᱾ ᱟᱞᱮ ᱞᱮ ᱟᱸᱡᱚᱢ ᱟᱠᱟᱫᱟ, ᱠᱮᱱᱫᱨᱤᱭᱚ ᱥᱟᱦᱤᱛᱛᱚ ᱮᱠᱟᱰᱮᱢᱤ ᱫᱤᱞᱞᱤ ᱠᱷᱚᱱ ᱵᱟᱝᱢᱟ 2022 ᱥᱟᱞ ᱞᱟᱹᱜᱤᱫ ᱡᱩᱵᱟ ᱥᱤᱨᱯᱟᱹ ᱥᱮ ᱡᱩᱵᱟ ᱮᱣᱟᱨᱰ ᱮᱢ ᱧᱟᱢ ᱠᱟᱫᱟ᱾ ᱱᱚᱣᱟ ᱥᱤᱨᱯᱟᱹ ᱧᱟᱢ ᱠᱟᱛᱮ ᱪᱮᱫ ᱞᱮᱠᱟᱢ ᱟᱹᱭᱠᱟᱹᱣ ᱠᱮᱫ ᱛᱟᱵᱚᱱᱟ? ᱥᱟᱹᱨᱤᱜᱮ ᱡᱩᱵᱟ ᱮᱣᱟᱨᱰ ᱤᱧ ᱧᱟᱢᱮᱫᱼᱟ᱾ ᱦᱮᱸ᱾ ᱱᱚᱣᱟ ᱫᱚ ᱤᱧᱟᱹᱜ ᱯᱚᱛᱚᱵ, ᱡᱟᱱᱟᱢ ᱫᱤᱥᱚᱢ ᱩᱡᱟᱹᱲᱚᱜ ᱠᱟᱱᱟ, ᱦᱮᱸ᱾ ᱚᱱᱟ ᱯᱚᱛᱚᱵ ᱤᱫᱤ ᱠᱟᱛᱮ ᱠᱚ ᱵᱟᱪᱷᱚᱱ ᱟᱠᱟᱫᱤᱧᱟ᱾ ᱟᱪᱪᱷᱟ, ᱱᱚᱣᱟ ᱫᱚ ᱪᱮᱫ ᱯᱩᱛᱷᱤ ᱠᱟᱱ ᱛᱟᱢᱟ? ᱱᱚᱣᱟ ᱫᱚ ᱤᱧᱟᱹᱜ ᱩᱯᱱᱭᱟᱥ ᱠᱟᱱᱟ᱾ ᱟᱪᱪᱷᱟ, ᱱᱚᱣᱟ ᱛᱤᱱᱟᱹᱜ ᱥᱟᱞ ᱨᱮᱢ ᱚᱞ ᱟᱠᱟᱫ ᱛᱟᱵᱚᱱᱟ ᱱᱚᱣᱟ ᱯᱩᱛᱷᱤ ᱫᱚ? ᱱᱚᱣᱟ ᱯᱩᱛᱷᱤ ᱫᱚ ᱚᱞ ᱟᱠᱟᱫᱟᱹᱧ 2018 ᱠᱷᱚᱱᱤᱧ ᱮᱦᱚᱵ ᱞᱮᱫᱼᱟ, ᱚᱞ ᱮᱦᱚᱵ ᱞᱮᱫᱟᱹᱧ᱾ ᱦᱮᱸ᱾ ᱟᱨ 2021 ᱨᱮᱫᱚ ᱵᱤᱢᱳᱪᱚᱱ, ᱪᱷᱟᱯᱟ ᱥᱚᱫᱚᱨ ᱠᱟᱛᱮ ᱵᱤᱢᱳᱪᱚᱱ ᱟᱠᱟᱫᱟᱹᱧ᱾ ᱦᱮᱸ᱾ ᱟᱨ ᱱᱚᱣᱟ ᱤᱧᱟᱹᱜ ᱯᱳᱭᱞᱳ ᱯᱩᱛᱷᱤ ᱠᱟᱱᱟ ᱛᱤᱧ᱾ ᱦᱮᱸ᱾ ᱟᱫᱚ ᱱᱚᱜᱼᱚᱭ ᱡᱮ ᱢᱤᱫᱴᱟᱝ ᱜᱮ ᱯᱩᱛᱷᱤᱢ ᱚᱞ ᱠᱮᱫᱟ, ᱢᱤᱫᱴᱟᱝ ᱯᱩᱛᱷᱤ ᱚᱞ ᱨᱮᱜᱮ ᱥᱤᱨᱯᱟᱹᱢ ᱧᱟᱢ ᱠᱮᱫᱟ, ᱱᱚᱣᱟ ᱤᱫᱤ ᱠᱟᱛᱮ ᱟᱢ ᱪᱮᱫ ᱮᱢ ᱢᱮᱱ ᱛᱟᱵᱚᱱᱟ? ᱱᱚᱣᱟ ᱤᱫᱤ ᱠᱟᱛᱮ ᱢᱟ, ᱢᱟᱱᱮ, ᱟᱥᱟ ᱦᱚᱸ ᱵᱟᱹᱧ ᱫᱚᱦᱚ ᱞᱮᱫᱼᱟ ᱡᱮ ᱤᱧᱟᱹᱜ ᱯᱳᱭᱞᱳ ᱯᱩᱛᱷᱤ ᱨᱮᱜᱮ ᱤᱧ ᱱᱟᱦᱟᱜ ᱥᱤᱨᱯᱟᱹᱧ ᱧᱟᱢᱟ ᱢᱮᱱᱛᱮ᱾ ᱟᱪᱪᱷᱟ᱾ ᱚᱞ ᱠᱮᱜᱼᱟᱹᱧ, ᱟᱞᱮ ᱫᱚ ᱱᱚᱛᱮᱱᱟᱜ ᱡᱟᱦᱟᱸ ᱯᱚᱨᱤᱫᱨᱤᱥᱥᱚ ᱢᱮᱱᱟᱜᱼᱟ, ᱚᱱᱟ ᱠᱚ ᱧᱮᱞ ᱠᱟᱛᱮ ᱡᱟᱦᱟᱸ ᱤᱧ, ᱪᱮᱫ ᱤᱧ ᱢᱮᱱᱟ, ᱯᱨᱮᱨᱚᱱᱟ ᱧᱟᱢ ᱠᱮᱜᱼᱟ, ᱚᱱᱟ ᱠᱚᱜᱮᱧ ᱚᱞ ᱥᱚᱫᱚᱨ ᱠᱮᱜᱼᱟ᱾ ᱱᱚᱣᱟ ᱠᱚ ᱤᱫᱤ ᱠᱟᱛᱮ ᱜᱮ ᱚᱞ ᱥᱚᱫᱚᱨ ᱠᱮᱫ ᱛᱤᱧ ᱯᱩᱛᱷᱤ ᱨᱩᱯ ᱛᱤᱧ ᱵᱮᱱᱟᱣ ᱠᱮᱜᱼᱟ ᱟᱨᱤᱧ ᱪᱷᱟᱯᱟ ᱥᱚᱫᱚᱨ ᱦᱚᱪᱚ ᱠᱮᱜᱼᱟ᱾ ᱟᱨ ᱱᱚᱣᱟ ᱯᱟᱞᱮᱫ ᱠᱷᱟᱱ ᱥᱮ ᱫᱤᱥᱚᱢ ᱦᱚᱲ ᱠᱚ ᱠᱩᱥᱤᱭᱟᱫᱼᱟ, ᱡᱩᱨᱤ ᱢᱮᱢᱵᱟᱨ ᱠᱚᱠᱚ ᱠᱩᱥᱤᱭᱟᱫᱼᱟ, ᱟᱨᱦᱚᱸ ᱦᱚᱲ ᱠᱚ ᱠᱩᱥᱤᱭᱟᱫᱼᱟ, ᱚᱱᱟ ᱛᱮᱜᱮ ᱯᱟᱞᱮᱫ ᱠᱷᱟᱱ ᱠᱚ ᱵᱟᱪᱷᱟᱣ ᱠᱤᱫᱤᱧᱟ᱾ ᱱᱤᱛᱚᱜ ᱠᱟᱨᱮᱱᱴ ᱨᱮ ᱡᱟᱦᱟᱸ ᱪᱟᱞᱟᱜ ᱠᱟᱱᱟ, ᱚᱱᱟ ᱟᱫᱷᱟᱨ ᱛᱤᱧ ᱚᱞ ᱠᱮᱫ ᱛᱮ᱾ ᱡᱟᱦᱟᱸ ᱩᱫᱽᱜᱟᱹᱣ ᱥᱮ ᱯᱨᱮᱨᱚᱱᱟᱢ ᱧᱟᱢ ᱠᱮᱫᱟᱢ ᱞᱟᱹᱭᱫᱟ, ᱛᱟᱦᱞᱮ ᱦᱟᱯᱮᱱ ᱫᱤᱱ ᱨᱮ ᱟᱨᱦᱚᱸ ᱥᱟᱶᱦᱮᱫ ᱵᱟᱠᱷᱨᱟ ᱛᱮ ᱪᱮᱫ ᱠᱚᱢ ᱠᱟᱹᱢᱤ ᱛᱟᱵᱚᱱᱟ? ᱚᱱᱠᱟᱱᱟᱜ ᱟᱢᱟᱜ ᱡᱟᱦᱟᱱᱟᱜ ᱪᱤᱱᱛᱟᱹ ᱵᱷᱟᱵᱽᱱᱟ ᱢᱮᱱᱟᱜᱼᱟ, ᱩᱭᱦᱟᱹᱨ ᱵᱷᱟᱵᱽᱱᱟ ᱢᱮᱱᱟᱜᱼᱟ? ᱦᱳᱭ, ᱚᱞᱮᱫ ᱜᱤᱭᱟᱹᱧ, ᱟᱨᱦᱚᱸ ᱠᱤᱛᱟᱹᱵ ᱤᱧ ᱚᱞᱮᱫᱼᱟ, ᱢᱟᱱᱮ ᱥᱚᱨᱴ ᱥᱴᱳᱨᱤᱧ ᱚᱞᱮᱫᱼᱟ, ᱠᱷᱟᱴᱚ ᱠᱟᱹᱦᱱᱤ ᱠᱚ ᱚᱞ ᱠᱟᱱ ᱜᱤᱭᱟᱹᱧ᱾ ᱦᱮᱸ᱾ ᱱᱤᱛᱚᱜ ᱱᱚᱜᱼᱚᱭ ᱱᱟᱦᱟᱜ ᱯᱩᱨᱟᱹᱣ ᱟᱹᱜᱩᱜ ᱠᱟᱱᱟ, ᱚᱱᱟ ᱦᱚᱸ ᱚᱰᱚᱠᱚᱜᱼᱟ ᱛᱟᱵᱚᱱ ᱦᱟᱸᱜ 2023-24 ᱠᱷᱟᱱ ᱜᱮ ᱱᱟᱦᱟᱜ ᱚᱰᱚᱠ ᱞᱟᱹᱜᱤᱫ᱾ ᱟᱪᱪᱷᱟ, ᱱᱚᱣᱟ ᱞᱟᱹᱭ ᱟᱵᱚᱱ ᱢᱮ, ᱟᱨ ᱱᱚᱣᱟ, ᱢᱟᱱᱮ, ᱱᱚᱣᱟ ᱩᱯᱚᱱᱱᱟᱥ ᱥᱮ ᱜᱟᱢᱟᱢ ᱵᱮᱜᱚᱨ ᱟᱨ ᱟᱢ ᱪᱮᱫ ᱠᱚ ᱟᱨᱦᱚᱸᱢ ᱚᱞᱟ? ᱦᱩᱰᱤᱧ ᱠᱟᱹᱦᱱᱤ ᱵᱮᱜᱚᱨ ᱟᱨ ᱪᱮᱫ ᱠᱚᱢ ᱚᱞᱟ? ᱱᱚᱣᱟ ᱦᱩᱰᱤᱧ ᱠᱟᱹᱦᱱᱤ, ᱟᱨᱦᱚᱸ ᱚᱞᱟ, ᱚᱱᱚᱬᱦᱮ ᱠᱚᱧ ᱚᱞᱟ᱾ ᱚᱱᱚᱬᱦᱮ ᱠᱚ, ᱠᱚᱵᱤᱛᱟ ᱠᱚ᱾ ᱟᱪᱪᱷᱟ᱾ ᱟᱨ ᱡᱟᱦᱟᱸ, ᱟᱪᱪᱷᱟ, ᱟᱢᱟᱜ ᱱᱚᱣᱟ ᱚᱞ ᱠᱚ ᱡᱟᱦᱟᱸ ᱯᱩᱛᱷᱤ ᱢᱟ ᱦᱩᱭᱮᱱ ᱜᱮᱛᱟᱢ ᱢᱤᱫᱴᱟᱝ ᱜᱟᱢᱟᱢ ᱯᱩᱛᱷᱤ ᱥᱮ ᱩᱯᱚᱱᱱᱟᱥ ᱢᱟ ᱦᱩᱭᱮᱱ ᱜᱮ, ᱤᱱᱟᱹ ᱵᱮᱜᱚᱨ ᱚᱠᱟ ᱯᱟᱛᱷᱟᱢ ᱠᱚᱨᱮ ᱥᱮ ᱯᱚᱛᱨᱤᱠᱟ ᱠᱚᱨᱮ ᱟᱢᱟᱜ ᱚᱞ ᱠᱚ ᱪᱷᱟᱯᱟ ᱵᱟᱲᱟ ᱟᱠᱟᱱᱟ? ᱱᱚᱣᱟ ᱠᱷᱚᱱ ᱞᱟᱦᱟ ᱫᱚ ᱤᱧᱟᱹᱜ ᱫᱤᱞᱞᱤ ᱫᱚᱨᱵᱟᱨ ᱯᱟᱛᱷᱟᱢ ᱢᱤᱫᱴᱤᱡ ᱚᱰᱚᱠᱚᱜᱼᱟ, ᱠᱣᱟᱴᱟᱨᱞᱤ, ᱚᱱᱟᱨᱮ ᱤᱧᱟᱹᱜ ᱢᱤᱫᱴᱤᱡ ᱚᱱᱚᱬᱦᱮ ᱢᱮᱱᱟᱜᱼᱟ, ᱱᱟᱦᱟᱜ ᱟᱡᱟᱨ, ᱚᱱᱟ ᱨᱮᱦᱚᱸ ᱫᱚᱧ ᱪᱷᱟᱯᱟ ᱟᱠᱟᱱᱟ᱾ ᱟᱨᱦᱚᱸ ᱚᱱᱠᱟᱜᱮ ᱯᱟᱸᱡᱟ ᱨᱮᱦᱚᱸ ᱪᱷᱟᱯᱟ ᱟᱠᱟᱱᱟ᱾ ᱦᱮᱸ᱾ ᱟᱨ ᱦᱚᱞᱚᱝ ᱜᱟᱰᱟ ᱠᱚᱨᱮ ᱪᱷᱟᱯᱟ ᱵᱟᱲᱟ ᱟᱠᱟᱱ ᱜᱮᱭᱟ᱾ ᱦᱮᱸ᱾ ᱱᱚᱜᱼᱚᱭ ᱡᱮ ᱥᱤᱨᱯᱟᱹᱢ ᱧᱟᱢᱮᱫ ᱫᱚ ᱱᱟᱦᱟᱜ ᱡᱩᱣᱟᱹᱱ ᱥᱤᱨᱯᱟᱹ, ᱢᱟᱱᱮ ᱡᱩᱣᱟᱹᱱ ᱠᱚᱣᱟᱜ ᱥᱤᱨᱯᱟᱹ, ᱟᱨ ᱱᱚᱣᱟ ᱠᱷᱚᱵᱚᱨ ᱥᱮ ᱱᱚᱣᱟ ᱵᱚᱨᱜᱚᱱ ᱯᱩᱭᱞᱩ ᱛᱮ ᱟᱢ ᱚᱠᱚᱭ ᱵᱟᱲᱟᱭ ᱦᱚᱪᱚ ᱠᱮᱫ ᱢᱮᱭᱟ? ᱱᱚᱣᱟ ᱠᱷᱚᱵᱚᱨ ᱫᱚ ᱯᱩᱭᱞᱩ ᱛᱮ, ᱪᱮᱫ ᱤᱧ ᱢᱮᱱᱟ, ᱤᱧ ᱢᱟ ᱦᱟᱸᱰᱮ ᱠᱚᱞᱮᱡᱽ ᱨᱤᱧ ᱯᱟᱲᱦᱟᱣᱮᱫ ᱠᱚ ᱛᱟᱦᱮᱸᱫ, ᱪᱟᱠᱩᱞᱤᱭᱟᱹ ᱠᱚᱞᱮᱡᱽ ᱨᱮ᱾ ᱦᱮᱸ᱾ ᱟᱫᱚ ᱠᱞᱟᱥ ᱤᱧ ᱦᱟᱛᱟᱣᱮᱫ ᱜᱮᱭᱟ, ᱩᱱ ᱡᱚᱠᱷᱚᱱ ᱜᱮ ᱠᱚᱞ ᱦᱮᱡ ᱮᱱᱟ᱾ ᱚᱱᱟ ᱫᱚ ᱱᱩᱭ ᱨᱟᱱᱤ ᱢᱩᱨᱢᱩ, ᱡᱟᱦᱟᱸᱭ 2018 ᱨᱮ ᱭᱩᱵᱟ ᱯᱩᱨᱚᱥᱠᱟᱨ ᱧᱟᱢ ᱟᱠᱟᱫ ᱟᱭ, ᱩᱱᱤ ᱜᱮ ᱡᱚᱛᱚ ᱠᱷᱚᱱ ᱯᱳᱭᱞᱳ ᱯᱷᱳᱱ ᱟᱹᱫᱤᱧᱟ ᱟᱨ ᱠᱚᱝᱜᱨᱮᱪᱩᱞᱮᱥᱚᱱ ᱠᱤᱫᱤᱧᱟ᱾ ᱮᱱᱠᱷᱟᱱ ᱤᱧᱤᱧ ᱦᱟᱦᱟᱲᱟᱭᱮᱱᱟ, ᱢᱮᱛᱟᱭ ᱠᱟᱹᱱᱟᱹᱧ, "ᱪᱮᱫ ᱞᱟᱹᱜᱤᱫ ᱫᱚ?" ᱢᱮᱛᱟᱭ ᱠᱟᱹᱱᱟᱹᱧ᱾ ᱟᱫᱚᱭ ᱢᱮᱱᱟ, "ᱮ ᱜᱚ, ᱟᱹᱵᱤᱱᱟᱜ ᱜᱮᱥᱮ ᱡᱟᱱᱟᱢ ᱫᱤᱥᱚᱢ ᱩᱡᱟᱹᱲᱚᱜ ᱠᱟᱱᱟ ᱯᱩᱛᱷᱤ ᱫᱚ ᱠᱟᱱᱟ?" ᱦᱳᱭ᱾ ᱦᱳᱭ, ᱚᱱᱟ ᱨᱮᱜᱮ ᱟᱹᱵᱤᱱ ᱥᱤᱨᱯᱟᱹ ᱵᱤᱱ ᱧᱟᱢᱮᱫᱼᱟ᱾ ᱱᱤᱛᱚᱜ ᱚᱱᱟ ᱢᱤᱴᱤᱝ ᱨᱮ ᱤᱭᱟᱹᱭᱮᱱᱟ, ᱰᱤᱠᱞᱮᱭᱟᱨ ᱮᱱᱟ ᱡᱮ ᱟᱹᱵᱤᱱᱟᱜ ᱯᱚᱛᱚᱵ ᱠᱚ ᱵᱟᱪᱷᱚᱱ ᱠᱮᱜᱼᱟ ᱢᱮᱱᱛᱮ᱾ ᱛᱚᱵᱮ ᱮᱱᱟᱝ ᱤᱧᱤᱧ ᱵᱟᱰᱟᱭ ᱟᱠᱟᱫᱼᱟ᱾ ᱟᱪᱪᱷᱟ, ᱱᱚᱜᱼᱚᱭ ᱡᱮ ᱱᱚᱜᱼᱚᱭ ᱚᱞ ᱵᱮᱞ ᱨᱮ ᱥᱮ ᱥᱟᱶᱦᱮᱫ ᱪᱟᱨᱪᱟ ᱨᱮ ᱦᱤᱡᱩᱜ ᱨᱮ ᱟᱢ ᱚᱠᱚᱭ ᱴᱷᱮᱱ ᱠᱷᱚᱱ ᱩᱫᱽᱜᱟᱹᱣ ᱮᱢ ᱧᱟᱢ ᱟᱠᱟᱫᱟ? ᱱᱚᱣᱟ ᱡᱟᱦᱟᱸ ᱚᱞ ᱛᱚᱞ ᱨᱮ ᱤᱧ ᱫᱚ ᱢᱟᱲᱟᱝ ᱠᱷᱚᱱ ᱜᱮ ᱪᱮᱫ ᱤᱧ ᱢᱮᱱᱟ, All India Santali Writer Association ᱠᱷᱚᱱᱟᱜ ᱡᱩᱲᱟᱹᱣ ᱢᱤᱱᱟᱹᱧᱟ᱾ 2014-15 ᱥᱮᱫ ᱠᱷᱚᱱ ᱜᱮ ᱦᱟᱨ ᱥᱟᱞ ᱜᱮ ᱤᱧ ᱚᱱᱟ ᱨᱮᱭᱟᱜ ᱡᱟᱦᱟᱸ ᱨᱮᱜᱮ ᱯᱨᱳᱜᱨᱟᱢ ᱦᱩᱭᱩᱜᱼᱟ, ᱚᱱᱟ ᱨᱮᱧ ᱮᱴᱮᱱᱰ ᱛᱟᱦᱮᱸᱫ᱾ ᱟᱨ ᱩᱱ ᱠᱷᱚᱱ ᱜᱮ ᱡᱚᱛᱚ ᱨᱟᱭᱴᱟᱨ ᱠᱚ ᱥᱟᱞᱟᱜ ᱠᱤᱪᱷᱩ ᱫᱩᱧ ᱧᱟᱯᱟᱢ ᱟᱠᱟᱱᱟ ᱟᱨ ᱪᱤᱱᱦᱟᱹᱯ ᱦᱚᱧ ᱪᱤᱱᱦᱟᱹᱯ ᱟᱠᱟᱱᱟ᱾ ᱮᱱᱠᱷᱟᱱ ᱩᱱᱠᱩ ᱠᱚ ᱧᱮᱞ ᱛᱮᱦᱚᱸ ᱤᱧ ᱯᱨᱮᱨᱱᱟᱧ ᱵᱩᱡᱷᱟᱹᱣᱟ᱾ ᱟᱨ ᱡᱚᱛᱚ ᱦᱚᱲᱟᱜ ᱦᱟᱨ ᱥᱟᱞ ᱜᱮ ᱯᱚᱛᱚᱵ ᱠᱚ ᱩᱪᱷᱟᱹᱱᱚᱜᱼᱟ, ᱮᱱᱠᱷᱟᱱ ᱤᱧ ᱦᱚᱸ ᱩᱱᱠᱩ ᱧᱮᱞ ᱛᱤᱧ ᱨᱟᱹᱥᱠᱟᱹᱜᱼᱟ ᱛᱟᱦᱮᱸᱫ ᱡᱮ ᱤᱧᱟᱹᱜ ᱦᱚᱸ ᱢᱤᱫᱴᱤᱡ ᱜᱟᱱ ᱯᱚᱛᱚᱵ ᱚᱰᱚᱠᱚᱜ ᱢᱟ ᱟᱨ ᱤᱧ ᱦᱚᱸᱧ ᱩᱪᱷᱟᱹᱱᱟ ᱚᱱᱟ ᱟᱭᱥᱣᱟ ᱨᱮ᱾ ᱟᱪᱪᱷᱟ, ᱚᱞ ᱵᱮᱜᱚᱨ ᱟᱨ ᱟᱢ ᱪᱮᱫ ᱮᱢ ᱠᱟᱹᱢᱤ ᱛᱟᱵᱚᱱᱟ? ᱢᱮᱱᱮᱫ ᱠᱚᱣᱟ ᱵᱟᱝᱢᱟ ᱚᱠᱟᱨᱮ ᱟᱨᱦᱚᱸ, ᱢᱟᱱᱮ ᱱᱚᱣᱟ ᱥᱮᱪᱮᱫ ᱮᱢᱚᱜ ᱠᱟᱹᱢᱤ ᱨᱮ ᱢᱮᱱᱟᱜ ᱢᱮᱭᱟ, ᱚᱱᱟ ᱫᱚ ᱚᱠᱟᱨᱮ ᱠᱟᱱᱟ ᱚᱱᱟ ᱫᱚ? ᱱᱤᱛᱚᱜ ᱫᱚ ᱤᱧ ᱪᱟᱠᱩᱞᱤᱭᱟ ᱰᱤᱜᱽᱨᱤ ᱠᱚᱞᱮᱡᱽ, SRKM degree college Chakulia, ᱚᱸᱰᱮ ᱯᱟᱲᱦᱟᱣᱮᱫ ᱠᱚᱣᱟᱹᱧ ᱮᱥᱤᱥᱴᱮᱱᱴ ᱯᱨᱚᱯᱷᱮᱥᱚᱨ ᱞᱮᱠᱟᱛᱮ᱾ ᱟᱪᱪᱷᱟ, ᱚᱸᱰᱮ ᱪᱮᱫ ᱮᱢ ᱯᱟᱲᱦᱟᱣ ᱠᱚ ᱛᱟᱵᱚᱱᱟ ᱟᱢ ᱫᱚ? ᱚᱸᱰᱮ ᱦᱚᱸ ᱤᱧ ᱫᱚ ᱥᱟᱱᱛᱟᱲᱤ ᱜᱤᱧ ᱯᱟᱲᱦᱟᱣ ᱠᱚᱣᱟ᱾ ᱟᱨ ᱥᱟᱱᱛᱟᱲᱤ ᱜᱮ? ᱥᱟᱱᱛᱟᱲᱤ ᱜᱮ, ᱦᱳᱭ᱾ ᱟᱪᱪᱷᱟ᱾ ᱦᱳᱭ᱾ ᱟᱨ ᱱᱤᱛᱚᱜ ᱵᱚᱨᱛᱚᱢᱟᱱ ᱨᱮᱫᱚ ᱚᱸᱰᱮ ᱜᱤᱧ ᱯᱟᱲᱦᱟᱣᱮᱫ ᱠᱚᱣᱟ ᱠᱚᱞᱮᱡᱽ ᱨᱮᱜᱮ᱾ ᱟᱢ ᱡᱮ ᱱᱚᱜᱼᱚᱭ ᱥᱟᱶᱦᱮᱫ ᱮᱢ ᱪᱟᱨᱪᱟᱭᱟ, ᱱᱚᱜᱼᱚᱭ ᱡᱮ ᱟᱢ ᱥᱟᱶᱦᱮᱫ ᱮᱢ ᱪᱟᱨᱪᱟᱭᱟ, ᱱᱚᱜᱼᱚᱭ ᱮᱢ ᱚᱞ ᱵᱮᱞᱟ, ᱟᱪᱪᱷᱟ, ᱟᱢ ᱚᱠᱚᱭ ᱚᱱᱚᱞᱤᱭᱟᱹ ᱠᱚ ᱚᱞ ᱡᱟᱹᱥᱛᱤᱢ ᱠᱩᱥᱤᱭᱟᱜᱼᱟ ᱟᱨ ᱚᱠᱚᱭ ᱠᱚᱣᱟᱜ ᱡᱟᱹᱥᱛᱤ ᱚᱞ ᱟᱢᱮᱢ ᱯᱟᱲᱦᱟᱣᱟ ᱥᱮ ᱵᱟᱢ ᱯᱟᱲᱦᱟᱣᱟ? ᱚᱱᱠᱟ ᱫᱚ ᱡᱚᱛᱚ ᱦᱚᱲᱟᱜ ᱜᱤᱧ ᱯᱟᱲᱦᱟᱣ ᱟᱠᱟᱫᱼᱟ, ᱠᱤᱪᱷᱩ ᱠᱤᱪᱷᱩ ᱫᱚ᱾ ᱦᱮᱸ᱾ ᱡᱚᱵᱟᱫᱤᱭᱟᱜ ᱦᱚᱸᱧ ᱯᱟᱲᱦᱟᱣ ᱟᱠᱟᱫᱼᱟ, ᱵᱷᱚᱜᱽᱞᱟ ᱥᱚᱨᱮᱱᱟᱜ ᱤᱧ ᱯᱟᱲᱦᱟᱣ ᱟᱠᱟᱫᱼᱟ, ᱟᱨᱚ ᱢᱟᱱᱥᱤᱝ ᱢᱟᱹᱡᱷᱤ ᱥᱟᱨᱟᱜ ᱤᱧ ᱯᱟᱲᱦᱟᱣ ᱟᱠᱟᱫᱼᱟ, ᱦᱮᱸ᱾ ᱨᱟᱱᱤ ᱢᱩᱨᱢᱩᱣᱟᱜ ᱤᱧ ᱯᱟᱲᱦᱟᱣ ᱟᱠᱟᱫᱼᱟ᱾ ᱡᱚᱛᱚ ᱜᱮ ᱟᱹᱰᱤ ᱱᱟᱯᱟᱭ ᱜᱤᱧ ᱵᱩᱡᱷᱟᱹᱣ ᱠᱚᱣᱟ᱾ ᱦᱮᱸ᱾ ᱟᱨᱚ ᱰᱷᱮᱨ ᱠᱟᱭᱛᱮ ᱦᱤᱱᱫᱤ ᱣᱟᱞᱟ ᱡᱟᱦᱟᱸ ᱢᱩᱱᱥᱤ ᱯᱨᱮᱢᱪᱟᱸᱫᱟᱜ ᱩᱯᱱᱭᱟᱥ ᱠᱚ ᱢᱮᱱᱟᱜᱼᱟ, ᱚᱱᱟ ᱠᱚᱧ ᱯᱟᱲᱦᱟᱣ ᱟᱠᱟᱫᱼᱟ᱾ ᱡᱟᱦᱟᱸ ᱞᱮᱠᱟ ᱜᱚᱫᱟᱱ ᱦᱩᱭᱮᱱᱟ, ᱱᱤᱨᱢᱚᱞᱟ ᱦᱩᱭᱮᱱᱟ, ᱜᱟᱵᱟᱱ ᱦᱩᱭᱮᱱᱟ, ᱡᱚᱛᱚ ᱠᱷᱚᱱ ᱡᱟᱹᱥᱛᱤ ᱱᱤᱨᱢᱚᱞᱟᱧ ᱠᱩᱥᱤᱭᱟᱫᱼᱟ, ᱟᱨ ᱩᱥᱠᱮ ᱵᱟᱫ ᱜᱚᱫᱟᱱᱤᱧ ᱠᱩᱥᱤᱭᱟᱫᱼᱟ᱾ ᱟᱪᱪᱷᱟ, ᱥᱟᱫᱷᱩ ᱨᱟᱢᱪᱟᱸᱫᱽ ᱢᱩᱨᱢᱩᱣᱟᱜ ᱚᱞ, ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ, ᱱᱚᱣᱟ ᱠᱚᱫᱚᱢ ᱯᱟᱲᱦᱟᱣ ᱟᱠᱟᱫᱼᱟ ᱥᱮ ᱵᱟᱝᱟ? ᱦᱮᱸ, ᱯᱟᱲᱦᱟᱣ ᱟᱠᱟᱫ ᱞᱤᱧ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱵᱤᱫᱩ ᱪᱟᱸᱫᱟᱱᱤᱧ ᱯᱟᱲᱦᱟᱣ ᱟᱠᱟᱫᱼᱟ, ᱫᱟᱲᱮ ᱜᱮ ᱫᱷᱚᱱᱤᱧ ᱯᱟᱲᱦᱟᱣ ᱟᱠᱟᱫᱼᱟ, ᱠᱷᱮᱨᱣᱟᱲ ᱵᱤᱨᱤᱧ ᱯᱟᱲᱦᱟᱣ ᱟᱠᱟᱫᱼᱟ, ᱟᱨ ᱦᱤᱛᱟᱹᱞ ᱠᱚ᱾ ᱥᱟᱫᱷᱩ ᱨᱟᱢᱪᱟᱸᱫᱽ ᱢᱩᱨᱢᱩ ᱫᱚ ᱪᱮᱫ ᱮᱢ ᱯᱟᱲᱦᱟᱣ ᱟᱠᱟᱫᱟ? ᱥᱟᱫᱷᱩ ᱨᱟᱢ ᱢᱩᱨᱢᱩᱣᱟᱜ ᱫᱚ ᱚᱱᱚᱬᱦᱮᱧ ᱯᱟᱲᱦᱟᱣ ᱟᱠᱟᱫᱼᱟ, ᱟᱨ ᱨᱟᱢᱫᱟᱥ ᱴᱩᱰᱩ ᱨᱟᱹᱥᱠᱟᱹᱣᱟᱜ ᱠᱷᱮᱨᱣᱟᱲ ᱵᱚᱝᱥᱚ ᱫᱷᱚᱨᱚᱢ ᱯᱩᱛᱷᱤᱧ ᱯᱟᱲᱦᱟᱣ ᱟᱠᱟᱫᱼᱟ᱾ ᱮᱠᱟᱞ ᱠᱷᱟᱴᱚ ᱢᱟᱪᱷᱟᱛᱮ ᱞᱟᱹᱭᱟᱵᱚᱱ ᱢᱮ, ᱟᱢᱟᱜ ᱡᱮ ᱱᱚᱜᱼᱚ ᱱᱚᱣᱟ ᱩᱯᱚᱱᱱᱟᱥ ᱨᱮ, ᱟᱢᱟᱜ ᱱᱚᱣᱟ ᱩᱯᱚᱱᱱᱟᱥ ᱨᱮ ᱡᱟᱦᱟᱸ ᱥᱤᱨᱯᱟᱹᱧ ᱧᱟᱢ ᱠᱟᱫᱟ, ᱱᱚᱣᱟ ᱵᱷᱤᱛᱤᱨ ᱨᱮ ᱪᱮᱫ ᱢᱮᱱᱟᱜᱼᱟ, ᱪᱮᱫ ᱥᱟᱛᱟᱢ ᱚᱱᱠᱟᱱᱟᱜ ᱢᱮᱱᱟᱜᱼᱟ? ᱤᱧᱟᱹᱜ ᱫᱚ ᱱᱤᱛᱚᱜ ᱵᱚᱨᱛᱚᱢᱟᱱ ᱨᱮ ᱡᱟᱦᱟᱸ ᱠᱟᱨᱮᱱᱴ ᱯᱚᱨᱤᱥᱛᱷᱤᱛᱤ ᱪᱟᱞᱟᱜ ᱠᱟᱱᱟ, ᱚᱱᱟ ᱟᱫᱷᱟᱨ ᱛᱮᱜᱮ ᱤᱧᱟᱹᱜ ᱯᱩᱛᱷᱤ ᱨᱮᱫᱚ ᱠᱟᱹᱦᱱᱤ ᱢᱮᱱᱟᱜᱼᱟ᱾ ᱡᱟᱦᱟᱸ ᱞᱮᱠᱟ ᱱᱤᱛᱚᱜ ᱟᱞᱮ ᱢᱟ ᱥᱚᱦᱚᱨ ᱵᱟᱡᱟᱨ ᱠᱷᱮᱛᱨᱤᱭᱚ ᱠᱷᱮᱛᱨᱚ, ᱢᱚᱛᱞᱚᱵ ᱟᱨᱫᱷ ᱥᱚᱦᱚᱨᱤ ᱠᱷᱮᱛᱨᱚ ᱨᱮ ᱢᱮᱱᱟᱜ ᱞᱮᱭᱟ᱾ ᱮᱱᱠᱷᱟᱱ ᱚᱠᱟ ᱞᱮᱠᱟ ᱥᱚᱦᱚᱨᱤᱠᱚᱨᱚᱱ ᱤᱫᱤ ᱠᱟᱛᱮ ᱢᱤᱫᱴᱤᱡ ᱵᱟᱥᱤᱱᱫᱟ ᱟᱹᱛᱩ ᱤᱭᱟᱹᱜ ᱠᱟᱱᱟ, ᱢᱟᱱᱮ ᱪᱮᱫ ᱤᱧ ᱢᱮᱱᱟ, ᱩᱡᱟᱹᱲᱚᱜ ᱠᱟᱱᱟ, ᱵᱤᱞᱩᱯᱛᱚᱜ ᱠᱟᱱᱟ, ᱚᱱᱟ ᱨᱮᱭᱟᱜ ᱯᱚᱨᱤᱫᱨᱤᱥ ᱤᱫᱤ ᱠᱟᱛᱮ ᱜᱤᱧ ᱚᱞ ᱟᱠᱟᱫᱼᱟ᱾ ᱟᱫᱚ ᱚᱱᱟ ᱯᱚᱨᱤᱫᱨᱤᱥ ᱤᱧ ᱫᱚᱨᱥᱟᱣ ᱟᱠᱟᱫᱼᱟ ᱢᱤᱫᱴᱤᱡ ᱜᱷᱟᱨᱚᱸᱡᱽ ᱨᱮᱭᱟᱜ ᱠᱟᱹᱦᱱᱤ ᱞᱮᱠᱟᱛᱮ, ᱡᱟᱦᱟᱸ ᱜᱷᱟᱨᱚᱸᱡᱽ ᱨᱮ ᱢᱤᱫ ᱦᱟᱲᱟᱢ ᱵᱩᱰᱷᱤ ᱡᱟᱦᱟᱸ ᱫᱚ ᱪᱟᱹᱥᱤ ᱠᱟᱱᱟ ᱠᱤᱱ, ᱟᱨ ᱩᱱᱠᱤᱱ ᱫᱚ ᱡᱟᱦᱟᱱ ᱵᱟᱦᱨᱮ ᱱᱚᱠᱨᱤ ᱪᱟᱹᱠᱨᱤ ᱵᱟᱝ ᱛᱟᱦᱮᱱᱟ᱾ ᱟᱨ ᱩᱱᱠᱤᱱ ᱨᱮᱱ ᱫᱚ ᱯᱩᱱᱭᱟᱹ ᱦᱚᱯᱚᱱ ᱠᱚ ᱛᱟᱦᱮᱱᱟ᱾ ᱯᱩᱱᱭᱟᱹ ᱦᱚᱯᱚᱱ ᱢᱟᱲᱟᱝ ᱫᱚ ᱡᱚᱛᱚ ᱠᱚ ᱪᱟᱥᱟ, ᱦᱮᱸ ᱥᱮ᱾ ᱵᱟᱹᱫᱽ ᱪᱟᱥ ᱛᱮᱜᱮ ᱡᱚᱛᱚ ᱠᱤᱱ ᱯᱟᱲᱦᱟᱣ ᱦᱚᱪᱚ ᱠᱚ ᱛᱟᱦᱮᱱ ᱡᱚᱛᱚ ᱦᱚᱯᱚᱱ᱾ ᱟᱫᱚ ᱱᱚᱜᱼᱚᱭ ᱡᱮ ᱦᱟᱸᱜ ᱥᱚᱦᱨᱤ ᱵᱟᱡᱟᱨ, ᱥᱚᱦᱨᱤᱠᱚᱨᱚᱱ ᱤᱫᱤ ᱠᱟᱛᱮ ᱫᱚ ᱡᱟᱦᱟᱸ ᱵᱟᱹᱫᱽ ᱵᱟᱹᱭᱦᱟᱹᱲ ᱨᱮ ᱟᱠᱚ ᱠᱚ ᱪᱟᱥ ᱛᱟᱦᱮᱸᱫ, ᱚᱱᱟ ᱵᱟᱹᱫᱽ ᱵᱟᱹᱭᱦᱟᱹᱲ ᱞᱮᱠᱟ ᱛᱮᱜᱮ ᱴᱟᱣᱟᱨ, ᱡᱟᱦᱟᱸ ᱯᱟᱣᱟᱨ ᱯᱞᱟᱱᱴ ᱥᱮᱫ ᱠᱚᱨᱮ ᱠᱷᱚᱱᱟᱜ ᱴᱟᱣᱟᱨ ᱠᱚ ᱥᱟᱯᱞᱟᱭᱮᱫᱼᱟ᱾ ᱮᱱᱠᱷᱟᱱ ᱚᱱᱟ ᱫᱚ ᱚᱱᱟ ᱵᱟᱹᱫᱽ ᱠᱚᱨᱮ ᱜᱮ ᱚᱱᱟ ᱴᱟᱣᱟᱨ ᱠᱷᱟᱢᱵᱟ ᱫᱚᱠᱚ ᱵᱤᱫ ᱠᱮᱜᱼᱟ᱾ ᱮᱱᱠᱷᱟᱱ ᱚᱱᱮ ᱡᱟᱦᱟᱸ ᱢᱟᱲᱟᱝ ᱡᱟᱦᱟᱸ ᱪᱟᱥ ᱠᱟᱹᱢᱤ ᱠᱚ ᱪᱟᱞᱟᱜ ᱠᱟᱱ ᱛᱟᱦᱮᱸᱫ, ᱮᱱᱠᱷᱟᱱ ᱚᱱᱟ ᱵᱟᱹᱫᱽ ᱠᱚᱨᱮ ᱢᱟ ᱴᱟᱣᱟᱨ ᱠᱚ ᱵᱤᱫ ᱠᱮᱫ ᱠᱷᱟᱱ ᱵᱟᱹᱫᱽ ᱢᱟ ᱠᱚ ᱞᱟ ᱰᱚᱰᱷᱟ ᱠᱮᱜᱼᱟ ᱠᱚ, ᱢᱟᱱᱮ ᱪᱟᱥ ᱠᱟᱹᱢᱤ ᱵᱟᱝ ᱜᱟᱱ ᱦᱟᱛᱟᱲᱚᱜ ᱠᱟᱱ ᱛᱟᱦᱮᱸᱫ᱾ ᱟᱪᱪᱷᱟ᱾ ᱟᱨ ᱚᱱᱟ ᱫᱚ ᱡᱚᱠᱷᱚᱱ ᱟᱠᱚᱣᱟᱜ ᱵᱷᱟᱜᱟ ᱨᱮᱠᱚ ᱵᱤᱫ ᱠᱮᱜᱼᱟ, ᱮᱱᱠᱷᱟᱱ ᱩᱱᱠᱩ ᱫᱚ ᱯᱩᱭᱥᱟᱹ ᱠᱚ ᱮᱢᱟᱦᱟᱫ ᱠᱚᱣᱟ, ᱢᱤᱫᱴᱤᱡ ᱴᱟᱣᱟᱨ ᱨᱮ 50-60 ᱦᱟᱡᱟᱨ ᱠᱟᱛᱮ ᱠᱚ ᱮᱢ ᱟᱠᱟᱫ ᱠᱚᱣᱟ᱾ ᱮᱱᱠᱷᱟᱱ ᱚᱱᱮ ᱡᱮ ᱱᱟᱦᱟᱜ ᱩᱱᱠᱩ ᱴᱟᱴᱠᱟ ᱡᱟᱦᱟᱸ ᱫᱚ ᱵᱟᱦᱨᱮ ᱨᱮᱦᱚᱸ ᱵᱟᱠᱚ ᱠᱟᱹᱢᱤᱭᱟ, ᱵᱟᱹᱫᱽ ᱨᱮᱜᱮ ᱠᱚ ᱠᱟᱹᱢᱤᱭᱟ, ᱴᱟᱴᱠᱟ ᱩᱱᱟᱹᱜ ᱰᱷᱮᱨ ᱴᱟᱠᱟ ᱠᱚ ᱧᱟᱢ ᱠᱮᱜᱼᱟ᱾ ᱮᱱᱠᱷᱟᱱ ᱴᱟᱠᱟ ᱠᱚ ᱧᱟᱢ ᱠᱮᱫ ᱠᱷᱟᱱ ᱡᱚᱛᱚ ᱦᱚᱯᱚᱱ ᱠᱚᱦᱚᱸ ᱢᱟᱱᱮ ᱟᱹᱰᱤ ᱠᱤᱥᱟᱹᱬ ᱠᱚ ᱟᱴᱠᱟᱨ ᱮᱱᱟ᱾ ᱮᱱᱠᱷᱟᱱ ᱡᱟᱦᱟᱸᱭ ᱠᱚ ᱯᱟᱲᱦᱟᱜ ᱠᱟᱱ ᱛᱟᱦᱮᱸᱫ, ᱯᱟᱲᱦᱟᱣ ᱦᱚᱸ ᱵᱟᱝ ᱜᱟᱱᱚᱜ ᱠᱚ, ᱟᱨ ᱪᱮᱫ ᱤᱧ ᱢᱮᱱᱟ, ᱚᱱᱟ ᱯᱩᱭᱥᱟᱹ ᱴᱟᱠᱟ ᱪᱮᱫ ᱞᱮᱠᱟᱨᱮ ᱞᱚᱜᱚᱱ ᱠᱷᱚᱨᱪᱟ ᱪᱟᱵᱟᱭᱟ, ᱢᱚᱛᱞᱚᱵ ᱡᱚᱢ ᱧᱩ ᱟᱨ ᱫᱟᱬᱟᱱ, ᱚᱱᱟ ᱠᱚᱨᱮ ᱜᱮ ᱰᱷᱮᱨ ᱠᱚ ᱤᱭᱟᱹ ᱠᱮᱜᱼᱟ᱾ ᱪᱟᱥ ᱠᱟᱹᱢᱤ ᱢᱟ ᱵᱟᱝ ᱜᱟᱱ ᱦᱟᱛᱟᱲᱚᱜ ᱠᱟᱱ ᱛᱟᱦᱮᱸᱫ, ᱴᱟᱣᱟᱨ ᱠᱚ ᱵᱤᱫ ᱮᱜᱼᱟ᱾ ᱚᱱᱠᱟ ᱚᱱᱠᱟ ᱛᱮᱜᱮ ᱡᱚᱛᱚ ᱧᱩ ᱡᱚᱢ ᱨᱮᱠᱚ ᱯᱟᱹᱨᱠᱟᱹᱣ ᱮᱱᱟ, ᱟᱨ ᱛᱟᱭᱚᱢ ᱫᱚ ᱚᱱᱮ ᱴᱟᱠᱟ ᱦᱚᱸ ᱪᱟᱵᱟᱭᱮᱱᱟ, ᱟᱨ ᱠᱟᱹᱢᱤ ᱢᱟ ᱵᱟᱢ ᱠᱟᱹᱢᱤᱭᱟ, ᱛᱟᱭᱚᱢ ᱴᱟᱣᱟᱨ ᱠᱚᱠᱚ ᱵᱤᱫ ᱤᱫᱤ ᱠᱮᱫ ᱠᱷᱟᱱ ᱚᱱᱟ ᱦᱟᱥᱟ ᱛᱟᱭᱚᱢ ᱢᱟ ᱫᱚᱦᱲᱟ ᱪᱟᱥ ᱠᱟᱹᱢᱤ ᱵᱟᱝ ᱥᱟᱱᱟ ᱠᱮᱫ ᱠᱚᱣᱟ᱾ ᱟᱫᱚ ᱱᱚᱝᱠᱟᱛᱮ ᱟᱹᱠᱷᱨᱤᱧ ᱤᱫᱤᱜ ᱠᱟᱱᱛᱮ ᱛᱟᱭᱚᱢ ᱫᱚ ᱚᱲᱟᱜ ᱨᱮᱭᱟᱜ ᱠᱟᱹᱢᱤ ᱦᱚᱸ ᱤᱭᱟᱹ, ᱪᱮᱫ ᱤᱧ ᱢᱮᱱᱟ, ᱯᱚᱨᱤᱥᱛᱷᱤᱛᱤ ᱟᱹᱰᱤ ᱠᱷᱟᱨᱟᱯ ᱮᱱᱟ᱾ ᱩᱱᱤ ᱡᱟᱦᱟᱸᱭ ᱪᱟᱥ ᱛᱟᱦᱮᱸᱫ ᱟᱯᱟᱛ, ᱩᱱᱤ ᱦᱚᱸ ᱵᱚᱸᱜᱟ ᱛᱟᱞᱟᱜᱼᱟ᱾ ᱟᱨ ᱡᱟᱦᱟᱸ ᱯᱩᱱ ᱵᱚᱭᱦᱟ ᱦᱚᱯᱚᱱ ᱛᱟᱠᱚ ᱛᱟᱦᱮᱸ ᱠᱟᱱᱟ ᱯᱩᱱᱭᱟᱹ, ᱩᱱᱠᱩ ᱦᱚᱸ ᱵᱟᱹᱦᱩ ᱟᱱᱟ ᱠᱚ ᱟᱨ ᱠᱚ ᱦᱟᱹᱴᱤᱧ ᱮᱱᱟ ᱡᱚᱛᱚ᱾ ᱟᱹᱰᱤ ᱱᱟᱯᱟᱭ ᱠᱟᱛᱷᱟᱢ ᱢᱮᱱ ᱠᱮᱫ ᱛᱟᱵᱚᱱᱟ᱾ ᱟᱫᱚ ᱛᱟᱦᱞᱮ ᱟᱢᱟᱜ ᱩᱯᱚᱱᱱᱟᱥ ᱨᱮᱱᱟᱜ ᱥᱟᱛᱟᱢ ᱫᱚ ᱵᱩᱡᱷᱟᱹᱣ ᱮᱱᱟ᱾ ᱟᱨ ᱢᱩᱪᱟᱹᱫ ᱨᱮ ᱱᱚᱣᱟ ᱠᱟᱛᱷᱟ ᱢᱮᱱ ᱛᱟᱵᱚᱱ ᱢᱮ, ᱱᱚᱜᱼᱚᱭ ᱡᱮ ᱱᱤᱛᱚᱜ ᱠᱷᱩᱵ ᱠᱷᱟᱴᱚ ᱢᱟᱪᱷᱟᱛᱮ ᱡᱮ ᱟᱹᱛᱩ ᱫᱤᱥᱚᱢ ᱠᱷᱚᱱ ᱟᱵᱚ ᱥᱟᱱᱛᱟᱲ ᱠᱚᱠᱚ ᱞᱟᱜᱟᱭᱮᱫ ᱵᱚᱱᱟ, ᱵᱤᱨ ᱵᱩᱨᱩ ᱠᱚ ᱩᱡᱟᱹᱲ ᱮᱫᱟ, ᱟᱵᱚ ᱟᱹᱫᱤᱵᱟᱹᱥᱤ ᱠᱚᱣᱟᱜ ᱡᱟᱭᱜᱟ ᱪᱮᱛᱟᱱ ᱨᱮ ᱠᱚᱭᱞᱟ ᱠᱷᱟᱫᱟᱱ ᱠᱚ ᱮᱢᱟᱱ ᱛᱮᱢᱟᱱ ᱠᱚ ᱦᱩᱭᱩᱜ ᱠᱟᱱᱟ, ᱱᱚᱣᱟ ᱤᱫᱤ ᱠᱟᱛᱮ ᱟᱢ ᱪᱮᱫ ᱮᱢ ᱢᱮᱱ ᱛᱟᱵᱚᱱᱟ? ᱟᱵᱚ ᱪᱮᱫ ᱵᱚᱱ ᱪᱤᱠᱟᱹ ᱞᱮᱠᱷᱟᱱ ᱵᱚᱱ ᱵᱟᱧᱪᱟᱣ ᱫᱟᱲᱮᱭᱟᱜᱼᱟ ᱵᱚᱱ? ᱦᱳᱭ, ᱱᱚᱜᱼᱚᱭ ᱡᱮ ᱱᱟᱦᱟᱜ ᱱᱚᱝᱠᱟ ᱠᱚ ᱤᱭᱟᱹᱭᱮᱫ ᱵᱚᱱᱟ, ᱡᱟᱦᱟᱱᱟᱜ ᱠᱚ ᱠᱷᱟᱫᱟᱱ ᱠᱚ ᱠᱷᱩᱞᱟᱹᱣᱮᱫᱼᱟ, ᱡᱟᱦᱟᱱ ᱤᱭᱟᱹ ᱠᱚᱠᱚ ᱤᱭᱟᱹᱭᱮᱫᱼᱟ, ᱮᱱᱛᱮ ᱱᱚᱣᱟ ᱫᱚ ᱵᱤᱨᱳᱫᱷ ᱫᱚᱨᱠᱟᱨ ᱜᱮ᱾ ᱟᱨ ᱮᱱᱛᱮ ᱨᱮᱦᱚᱸ ᱢᱤᱢᱤᱫ ᱫᱚ ᱱᱚᱝᱠᱟ ᱦᱚᱸ ᱦᱩᱭᱩᱜ ᱠᱟᱱᱟ ᱡᱮ ᱵᱤᱨᱳᱫᱷ ᱵᱟᱝ ᱜᱟᱱᱚᱜ ᱠᱟᱱᱟ᱾ ᱡᱩᱫᱤ ᱵᱤᱨᱳᱫᱷ ᱵᱟᱝ ᱜᱟᱱᱚᱜ ᱠᱟᱱᱟ, ᱮᱱ ᱨᱮᱦᱚᱸ ᱥᱚᱨᱠᱟᱨ ᱡᱟᱦᱟᱸ ᱴᱟᱠᱟᱭ ᱮᱢᱚᱜ ᱠᱟᱱᱟ, ᱤᱭᱟᱹ ᱠᱚ, ᱮᱱᱛᱮ ᱨᱮᱦᱚᱸ ᱟᱨᱦᱚᱸ, ᱢᱟᱱᱮ, ᱤᱧᱟᱹᱜ ᱢᱮᱱ ᱫᱚ, ᱪᱮᱫ ᱤᱧ ᱢᱮᱱᱟ, ᱱᱚᱣᱟ ᱵᱟᱝ, ᱡᱮᱢᱚᱱ ᱧᱩ ᱡᱚᱢ ᱥᱮᱫ ᱟᱞᱚ ᱤᱭᱟᱹᱜ ᱢᱟ, ᱟᱞᱚ ᱞᱟᱦᱟᱜ ᱢᱟ, ᱟᱨ ᱚᱛ ᱦᱟᱥᱟ ᱦᱚᱸ ᱟᱞᱚ ᱟᱹᱠᱷᱨᱤᱧᱚᱜ ᱢᱟ᱾ ᱟᱨ ᱱᱚᱣᱟ ᱠᱚ ᱵᱟᱧᱪᱟᱣ ᱞᱟᱹᱜᱤᱫ ᱫᱚ ᱪᱷᱩᱴᱟᱹᱣ ᱨᱮ ᱛᱟᱦᱮᱱ ᱢᱟ, ᱠᱟᱹᱢᱤ ᱨᱮ ᱪᱷᱩᱴᱟᱹᱣ ᱠᱚᱜ ᱢᱮ᱾ ᱟᱨ ᱢᱟᱱᱮ ᱢᱚᱡᱽᱵᱩᱨᱟᱱ ᱛᱮ ᱟᱨᱦᱚᱸ ᱡᱟᱦᱟᱸ ᱦᱟᱥᱟ ᱢᱟ ᱪᱟᱞᱟᱣᱮᱱ ᱜᱮᱭᱟ, ᱚᱱᱟ ᱥᱟᱶ ᱥᱟᱶᱛᱮ ᱟᱨ ᱮᱠᱥᱴᱨᱟ ᱦᱟᱥᱟ ᱟᱞᱚᱢ ᱟᱹᱠᱷᱨᱤᱧᱟ᱾ ᱟᱨ ᱟᱵᱚ ᱫᱚ ᱚᱞ ᱯᱟᱲᱦᱟᱣ ᱥᱮᱫ ᱦᱚᱸ ᱫᱷᱮᱭᱟᱱ ᱵᱚ ᱫᱚᱦᱚᱭ ᱢᱟ᱾ ᱟᱹᱠᱤᱞ ᱡᱩᱫᱤ ᱵᱟᱢ ᱟᱨᱡᱟᱣᱟ, ᱮᱱᱠᱷᱟᱱ ᱮᱴᱟᱜ ᱦᱚᱲ ᱦᱚᱸ ᱟᱹᱰᱤ ᱯᱚᱥᱲᱟ ᱢᱮᱜᱮᱭᱟᱭ ᱟᱨ ᱮᱲᱮ ᱢᱮᱜᱮᱭᱟᱭ ᱚᱛ ᱦᱟᱥᱟ ᱡᱟᱦᱟᱸ ᱠᱟᱛᱮ᱾ ᱢᱟᱱᱚᱛᱤᱭᱟᱹ ᱥᱟᱞᱜᱮ ᱦᱟᱸᱥᱫᱟ, ᱛᱮᱦᱮᱧ ᱟᱞᱮ ᱥᱟᱨ ᱥᱟᱹᱜᱩᱱ ᱴᱤᱵᱷᱤ ᱪᱮᱱᱮᱞ ᱥᱟᱞᱟᱜ ᱱᱚᱣᱟ ᱯᱷᱳᱱ ᱤᱱ ᱠᱟᱨᱭᱚᱠᱨᱚᱢ ᱛᱮᱢ ᱡᱚᱲᱟᱣ ᱮᱱᱛᱮ ᱟᱞᱮ ᱯᱟᱦᱴᱟ ᱠᱷᱚᱱ ᱟᱹᱰᱤ ᱥᱟᱨᱦᱟᱣ, ᱢᱟᱱᱚᱛ ᱡᱚᱦᱟᱨ ᱞᱮ ᱪᱟᱞᱟᱢ ᱠᱟᱱᱟ᱾ ᱢᱟ ᱮᱱᱠᱷᱟᱱ ᱢᱟᱱᱚᱛ ᱡᱚᱦᱟᱨ, ᱛᱮᱦᱮᱧ ᱫᱚ ᱱᱤᱱᱟᱹᱜ ᱜᱮ᱾ ᱡᱚᱦᱟᱨ᱾ ᱡᱚᱦᱟᱨ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾